ᱢᱟᱱᱮ ᱡᱟᱦᱟᱱᱟᱜ ᱜᱮᱞᱮ ᱡᱚᱢ ᱜᱚᱫ ᱞᱮᱠᱷᱟᱱ ᱵᱟᱵᱟ ᱞᱮ ᱩᱭᱦᱟᱹᱨ ᱧᱚᱜ ᱜᱚᱫᱮ ᱜᱮᱭᱟ᱾ ᱟᱫᱚ ᱚᱱᱟ ᱤᱫᱤ ᱠᱟᱛᱮ ᱱᱚᱣᱟ ᱨᱚᱡᱚ ᱯᱚᱨᱚᱵᱽ ᱨᱮᱦᱚᱸ ᱟᱡᱟᱜ ᱧᱩᱛᱩᱢ ᱛᱮ ᱢᱤᱫ ᱯᱷᱩᱲᱩᱜ ᱫᱚᱞᱮ ᱫᱚᱦᱚ ᱠᱟᱜᱼᱟ ᱟᱨ ᱟᱡᱟᱜ ᱧᱩᱛᱩᱢ ᱛᱮ ᱱᱟᱦᱟᱜ ᱞᱮ ᱢᱤᱫ ᱠᱚᱬ ᱫᱚᱦᱚ ᱧᱚᱜ ᱠᱟᱜᱼᱟ᱾ ᱜᱟᱡᱟᱲ ᱥᱮᱫ ᱱᱟᱦᱟᱜ ᱞᱤᱧ ᱦᱮᱡ ᱟᱠᱟᱱᱟ᱾ ᱱᱚᱜᱼᱚ ᱱᱚᱝᱠᱟ ᱱᱚᱛᱮ ᱥᱟᱠᱟᱢ ᱱᱟᱦᱟᱜ ᱞᱤᱧ ᱦᱮᱡ ᱤᱫᱤᱭᱮᱫᱼᱟ᱾ ᱟᱫᱚ ᱢᱤᱛᱟᱹᱧ ᱠᱟᱱᱟ, "ᱜᱚᱲᱚ ᱧᱚᱜ ᱟᱹᱧ ᱢᱮ᱾" ᱟᱫᱚᱧ ᱢᱮᱛᱟᱭ ᱠᱟᱱᱟ, "ᱴᱷᱤᱠ ᱜᱮᱭᱟ ᱛᱚᱵᱮ, ᱪᱚᱞᱚ ᱜᱚᱲᱚ ᱟᱢᱟᱹᱧ᱾" ᱟᱨ ᱦᱮᱡ ᱟᱹᱜᱩ ᱟᱞᱟᱝ᱾ ᱛᱮᱦᱮᱧ ᱢᱟ ᱱᱟᱦᱟᱜ ᱯᱩᱭᱞᱩ ᱨᱚᱡᱚ ᱠᱟᱱᱟ, ᱮᱱᱠᱷᱟᱱ ᱯᱤᱴᱷᱟᱹ ᱠᱚᱦᱚᱸ ᱱᱟᱦᱟᱜ ᱞᱮᱴᱚ ᱠᱚᱦᱚᱸ ᱫᱚᱨᱠᱟᱨ ᱜᱮ᱾ ᱡᱩᱫᱤ ᱯᱤᱴᱷᱟᱹ ᱞᱮᱴᱚ ᱠᱚ ᱵᱮᱱᱟᱣᱟ, ᱮᱱᱠᱷᱟᱱ ᱢᱟ ᱱᱟᱦᱟᱜ ᱱᱤᱦᱟᱹᱛᱤ ᱯᱷᱩᱲᱩᱜ ᱨᱮ ᱫᱚᱨᱠᱟᱨ ᱠᱚ ᱞᱟᱹᱭᱟ᱾ ᱯᱟᱨᱟᱵᱽ ᱯᱩᱱᱟᱹᱭ ᱨᱮ ᱢᱤᱫ ᱵᱮᱲᱟ ᱨᱮᱦᱚᱸ ᱥᱟᱠᱟᱢ ᱨᱮᱠᱚ ᱡᱚᱢᱟ ᱢᱮᱱᱛᱮ ᱦᱟᱲᱟᱢ ᱠᱚᱠᱚ ᱞᱟᱹᱭ ᱟᱹᱜᱩ ᱟᱠᱟᱫᱼᱟ᱾ ᱟᱫᱚ ᱚᱱᱟ ᱪᱤᱠᱟᱹ ᱱᱤᱦᱟᱹᱛᱤ ᱦᱟᱺᱰᱤ ᱵᱚᱸᱜᱟ ᱞᱟᱹᱜᱤᱫ ᱨᱮᱦᱚᱸ ᱱᱤᱦᱟᱹᱛᱤ ᱥᱟᱠᱟᱢ ᱫᱚᱨᱠᱟᱨ ᱟᱵᱚ ᱥᱟᱱᱛᱟᱲ ᱫᱚ ᱱᱟᱦᱟᱜ᱾ ᱟᱨ ᱚᱠᱚᱭ ᱠᱚ ᱱᱟᱦᱟᱜ ᱚᱠᱟ ᱞᱮᱠᱟ ᱯᱟᱨᱟᱵᱽ ᱯᱩᱱᱟᱹᱭ ᱨᱮ ᱥᱟᱠᱟᱢ ᱛᱮ ᱢᱤᱫ ᱵᱮᱲᱟ ᱵᱚ ᱵᱮᱵᱚᱦᱟᱨᱟ ᱪᱮ ᱵᱟᱝ, ᱱᱤᱦᱟᱹᱛᱤ ᱠᱚᱢᱮᱱᱴ ᱢᱟᱫᱽᱫᱷᱚᱢ ᱛᱮᱵᱚ ᱞᱟᱹᱭᱟ᱾ ᱟᱫᱚ ᱱᱤᱛᱚᱜ ᱫᱚ ᱱᱟᱦᱟᱜ ᱤᱧ ᱜᱚᱲᱚ ᱧᱚᱜ ᱮᱱᱟ ᱛᱟᱹᱞᱤᱧ ᱚᱱᱛᱮ ᱨᱮ᱾ ᱟᱨ ᱱᱤᱭᱟᱹ ᱯᱚᱨᱮ ᱫᱚ ᱱᱟᱦᱟᱜ ᱚᱲᱟᱜ ᱱᱟᱦᱟᱜ ᱞᱤᱧ ᱪᱟᱞᱟᱜᱼᱟ ᱟᱨ ᱵᱟᱫᱽ ᱵᱟᱹᱠᱤ ᱪᱮᱫ ᱠᱚ ᱱᱟᱦᱟᱜ ᱞᱮ ᱠᱟᱹᱢᱤᱭᱟ ᱵᱟᱲᱟᱭ ᱦᱚᱪᱚ ᱵᱚᱱᱟᱹᱧ ᱱᱟᱦᱟᱜ ᱤᱧ ᱛᱟᱵᱚᱱ᱾ ᱟᱞᱮ ᱥᱮᱱ ᱛᱮᱦᱮᱧ ᱫᱚ ᱱᱚᱜᱼᱚ ᱱᱚᱝᱠᱟᱭ ᱨᱤᱢᱤᱞ ᱟᱠᱟᱫᱼᱟ᱾ ᱛᱚ ᱚᱠᱟ ᱚᱠᱟ ᱥᱮᱨᱢᱟ ᱠᱚᱪᱚᱝ ᱢᱟᱱᱮ ᱨᱚᱡᱚ ᱨᱮ ᱟᱹᱰᱤ ᱥᱚᱠᱛᱚ ᱡᱟᱹᱯᱩᱫᱟ᱾ ᱟᱫᱚ ᱚᱱᱟ 2023 ᱱᱚᱣᱟ 13 ᱛᱟᱹᱨᱤᱠᱷ ᱠᱷᱚᱱ ᱱᱚᱜᱼᱚ ᱱᱚᱝᱠᱟᱭ ᱨᱤᱢᱤᱞ ᱟᱠᱟᱫᱼᱟ, ᱫᱟᱜᱟ ᱥᱮ ᱪᱮᱫ ᱞᱮᱠᱟ, ᱟᱨ ᱵᱟᱝᱠᱷᱟᱱ ᱫᱚ ᱱᱟᱦᱟᱜ ᱵᱮᱥ ᱴᱷᱤᱠ ᱛᱮ ᱨᱚᱡᱚ ᱦᱚᱸ ᱱᱟᱦᱟᱜ ᱵᱟᱞᱮ ᱨᱚᱡᱚ ᱫᱟᱲᱮᱭᱟᱜᱼᱟ᱾ ᱟᱫᱚ ᱪᱮᱫ ᱞᱮᱠᱟ ᱚᱠᱟ ᱫᱤᱥᱚᱢ ᱠᱚ ᱪᱮᱫ ᱞᱮᱠᱟ ᱫᱟᱜ ᱠᱚ ᱧᱩᱨᱩᱜ ᱠᱟᱱᱟ ᱥᱮ ᱵᱟᱝᱟ, ᱪᱮᱫ ᱞᱮᱠᱟ ᱥᱤᱛᱩᱝ ᱮᱜᱼᱟ? ᱛᱚ ᱟᱞᱮ ᱥᱮᱫ ᱫᱚ ᱱᱟᱦᱟᱜ ᱟᱹᱰᱤ ᱡᱳᱨ ᱜᱮ ᱥᱤᱛᱩᱝ ᱮᱜᱼᱟ᱾ ᱟᱫᱚ ᱛᱮᱦᱮᱧ ᱫᱚ ᱱᱟᱦᱟᱜ ᱨᱤᱢᱤᱞ ᱧᱚᱜ ᱟᱠᱟᱫᱼᱟ᱾ ᱮᱱᱠᱷᱟᱱ ᱚᱱᱛᱮ ᱨᱮ ᱜᱟᱡᱟᱲ ᱥᱮᱫ ᱦᱟᱸᱜ ᱵᱚᱞᱚ ᱟᱠᱟᱱᱟ ᱟᱨ ᱪᱮᱫ ᱠᱚ ᱱᱟᱦᱟᱜ ᱮ ᱯᱮᱴᱮᱡ ᱟᱠᱟᱫᱼᱟ᱾ ᱚᱱᱟ ᱫᱚ ᱫᱟᱹᱛᱟᱹᱱᱤ ᱠᱟᱱᱟ ᱯᱟᱞᱮᱱ᱾ ᱤᱱᱟᱹᱜ ᱛᱮ ᱦᱩᱭᱩᱜᱼᱟ? ᱛᱤᱱᱟᱹᱜ ᱰᱷᱮᱨ? ᱛᱤᱱᱟᱹᱜ ᱰᱷᱮᱨ? ᱤᱱᱟᱹᱜ ᱵᱟᱝ? ᱦᱚᱸ, ᱱᱤᱭᱟᱹ ᱛᱮᱜᱮ ᱱᱟᱦᱟᱜ ᱯᱟᱞᱮ ᱟᱹᱜᱩ ᱦᱩᱭᱩᱜᱼᱟ᱾ ᱪᱟᱞᱟᱜ ᱟᱞᱟᱝ ᱥᱮ ᱚᱲᱟᱜ ᱥᱮᱫ? ᱦᱳᱭ, ᱚᱲᱟᱜ ᱞᱟᱝ ᱪᱟᱞᱟᱜᱼᱟ᱾ ᱪᱚᱞᱚ᱾ ᱡᱚᱠᱷᱚᱱ ᱥᱟᱠᱟᱢ ᱦᱮᱡ ᱠᱷᱚᱱᱟᱜ ᱞᱤᱧ ᱦᱮᱡ ᱮᱱᱟ, ᱟᱫᱚ ᱩᱱ ᱚᱠᱛᱚ ᱨᱮᱜᱮ ᱥᱩᱠᱨᱤ ᱠᱚ ᱠᱩᱴᱟᱹᱢᱮᱫ ᱠᱚᱣᱟ᱾ ᱟᱫᱚ ᱦᱟᱯᱮᱧ ᱢᱮᱱᱟ, ᱧᱮᱞ ᱧᱚᱜ ᱦᱚᱪᱚ ᱠᱚᱣᱟᱹᱧ ᱛᱟᱵᱚᱱ, ᱟᱞᱮ ᱱᱚᱛᱮ ᱨᱚᱡᱚ ᱨᱮᱫᱚ ᱥᱩᱠᱨᱤ ᱠᱚ ᱱᱟᱦᱟᱜ ᱞᱮ ᱠᱩᱴᱟᱹᱢᱮᱫ ᱠᱚᱣᱟ᱾ ᱟᱨ ᱱᱚᱜᱼᱚ ᱱᱟ ᱫᱚ ᱱᱟᱦᱟᱜ ᱵᱤᱨᱥᱟ ᱢᱩᱱᱰᱟ ᱪᱷᱚᱠᱚ ᱠᱟᱱᱟ᱾ ᱱᱚᱣᱟ ᱡᱚᱡᱚ ᱵᱩᱴᱟᱹ ᱞᱟᱛᱟᱨ ᱨᱮᱜᱮ ᱱᱚᱰᱮ ᱟᱞᱮ ᱢᱮᱨᱚᱢ ᱠᱚ ᱜᱚᱡᱮᱫ ᱠᱚᱣᱟ᱾ ᱟᱫᱚ ᱢᱮᱨᱚᱢ ᱜᱚᱡ ᱠᱚᱧ ᱢᱮᱱᱟ, ᱦᱟᱯᱮᱧ ᱧᱮᱞ ᱛᱚᱨᱟ ᱧᱚᱜ ᱦᱚᱪᱚ ᱠᱚᱣᱟ᱾ ᱛᱚ ᱢᱮᱨᱚᱢ ᱡᱤᱞ ᱫᱚ ᱱᱟᱦᱟᱜ ᱟᱞᱮ ᱵᱟᱞᱮ ᱟᱹᱜᱩ ᱞᱮᱜᱼᱟ, ᱪᱮᱫᱟᱜ ᱥᱮ ᱯᱩᱭᱥᱟᱹ ᱠᱚ ᱚᱵᱷᱟᱵᱽ ᱤᱫᱤ ᱠᱟᱛᱮ ᱤᱧ ᱫᱚ ᱞᱟᱡ ᱠᱟᱴᱟ ᱠᱚᱜᱮᱧ ᱟᱹᱜᱩ ᱠᱮᱫ ᱛᱮ ᱚᱱᱟ ᱠᱚᱜᱮ ᱟᱞᱮ ᱱᱤᱛᱚᱜ ᱫᱚ ᱱᱟᱦᱟᱜ ᱞᱮ ᱞᱮᱴᱚᱭᱮᱜᱼᱟ᱾ ᱱᱚᱜᱼᱚ ᱱᱚᱝᱠᱟ ᱱᱤᱛᱚᱜ ᱫᱚ ᱵᱷᱟᱠᱟᱲ ᱵᱷᱟᱠᱟᱲ ᱦᱮᱰᱮᱡᱚᱜ ᱠᱟᱱᱟ᱾ ᱚᱱᱛᱮ ᱱᱟᱦᱟᱜ ᱦᱚᱞᱚᱝ ᱠᱚ ᱫᱚᱦᱚ ᱟᱠᱟᱜᱼᱟ᱾ ᱱᱤᱛᱚᱜ ᱫᱚ ᱱᱟᱦᱟᱜ ᱟᱫᱚ ᱱᱟᱦᱟᱜ ᱦᱚᱞᱚᱝ ᱱᱟᱦᱟᱜ ᱮᱢᱚᱜ ᱠᱟᱱᱟ, ᱟᱫᱚ ᱞᱮᱴᱚ ᱱᱟᱦᱟᱜ ᱞᱮ ᱵᱮᱱᱟᱣᱮᱜᱼᱟ᱾ ᱱᱟᱦᱟᱜ ᱞᱮᱴᱚ ᱵᱮᱱᱟᱣ ᱪᱟᱹᱞᱩ ᱟᱠᱟᱱᱟ᱾ ᱱᱤᱛᱚᱜ ᱟᱞᱮ ᱫᱚ ᱵᱮᱲᱟ ᱵᱤᱲᱤ ᱨᱮᱜᱮ ᱡᱟ ᱦᱚᱸᱞᱮ ᱡᱚᱢᱟ, ᱟᱨ ᱛᱮᱦᱮᱧ ᱦᱚᱸ ᱟᱥᱟ ᱢᱮᱱᱟᱜᱼᱟ ᱵᱮᱲᱟ ᱵᱤᱲᱤ ᱨᱮᱜᱮ ᱱᱟᱦᱟᱜ ᱞᱮ ᱡᱚᱢᱟ ᱢᱮᱱᱛᱮ ᱱᱚᱜ᱾ ᱟᱫᱚ ᱱᱤᱭᱟᱹ ᱱᱟᱦᱟᱜ ᱤᱥᱤᱱ ᱮᱱ ᱠᱷᱟᱱ ᱜᱮ ᱱᱟᱦᱟᱜ ᱟᱫᱚ ᱞᱮᱴᱚ ᱡᱚᱢ ᱱᱟᱦᱟᱜ ᱞᱮ ᱫᱩᱲᱩᱵᱼᱟ᱾ ᱟᱨ ᱱᱚᱜᱼᱚᱭ ᱱᱟᱦᱟᱜ ᱡᱟᱦᱟᱸ ᱱᱚᱣᱟ ᱞᱮᱴᱚ ᱵᱚ ᱧᱮᱞᱮᱜᱼᱟ, ᱱᱚᱣᱟ ᱫᱚ ᱱᱟᱦᱟᱜ ᱞᱟᱡ ᱠᱟᱴᱟ ᱞᱮᱴᱚ ᱠᱟᱱᱟ ᱱᱟᱦᱟᱜ ᱛᱟᱵᱚ᱾ ᱪᱮᱫ ᱞᱮᱠᱟ ᱟᱯᱮ ᱪᱮᱫ ᱡᱤᱞ ᱠᱚᱯᱮ ᱞᱮᱴᱚᱭᱮᱜᱼᱟ, ᱱᱤᱦᱟᱹᱛᱤ ᱠᱚᱢᱮᱱᱴ ᱵᱚᱠᱥ ᱨᱮ ᱟᱯᱮᱭᱟᱜ ᱯᱷᱤᱰᱵᱮᱠ ᱯᱮ ᱮᱢᱟ᱾ ᱚᱱᱮ ᱚᱱᱠᱟᱱᱟᱜ ᱦᱩᱭ ᱜᱚᱫ ᱮᱱᱟ ᱱᱟᱦᱟᱜ᱾ ᱟᱨ ᱴᱷᱤᱠ ᱜᱮᱭᱟ, ᱱᱚᱣᱟ ᱦᱩᱭ ᱞᱮᱱᱠᱷᱟᱱ ᱱᱟᱦᱟᱜ ᱟᱫᱚ ᱡᱚᱢᱟᱵᱚ, ᱡᱚᱛᱚ ᱦᱚᱲ ᱜᱮᱵᱚ ᱡᱚᱢᱟ᱾ ᱱᱤᱛᱚᱜ ᱫᱚ ᱱᱟᱦᱟᱜ ᱛᱟᱞᱟᱝ ᱱᱚᱜᱼᱚ ᱱᱚᱝᱠᱟ ᱱᱟᱦᱟᱜ ᱠᱚ ᱯᱷᱩᱲᱩᱜᱮᱜᱼᱟ᱾ ᱟᱨ ᱞᱟᱹᱭᱟᱠᱚ ᱡᱮ ᱵᱟᱝᱟ ᱯᱟᱨᱟᱵᱽ ᱯᱩᱱᱟᱹᱭ ᱨᱮ ᱱᱤᱦᱟᱹᱛᱤ ᱢᱤᱫ ᱡᱚᱠᱷᱟ ᱜᱟᱱ ᱨᱮᱦᱚᱸ ᱥᱟᱠᱟᱢ ᱨᱮᱠᱚ ᱡᱚᱢᱟ᱾ ᱟᱫᱚ ᱱᱤᱛᱚᱜ ᱫᱚ ᱱᱟᱦᱟᱜ ᱱᱚᱰᱮ ᱯᱷᱩᱲᱩᱜ ᱱᱟᱦᱟᱜ ᱠᱚ ᱵᱮᱱᱟᱣᱮᱜᱼᱟ, ᱞᱮᱴᱚ ᱱᱟᱦᱟᱜ ᱞᱮ ᱡᱚᱢ ᱞᱟᱹᱜᱤᱫ᱾ ᱟᱨ ᱴᱷᱤᱠ ᱜᱮᱭᱟ, ᱯᱷᱩᱲᱩᱜ ᱦᱩᱭ ᱞᱮᱠᱷᱟᱱ ᱱᱟᱦᱟᱜ ᱠᱚ ᱟᱫᱚ ᱥᱤᱫᱷᱟᱹ ᱞᱮᱴᱚ ᱡᱚᱢ ᱡᱚᱦᱚᱜ ᱩᱛᱟᱹᱨ ᱵᱚᱱ ᱧᱟᱯᱟᱢᱟ᱾ ᱱᱚᱜᱼᱚ ᱱᱚᱝᱠᱟ ᱱᱤᱛᱚᱜ ᱫᱚ ᱱᱟᱦᱟᱜ ᱞᱮᱴᱚ ᱡᱚᱢ ᱱᱟᱦᱟᱜ ᱞᱮ ᱫᱩᱲᱩᱵ ᱟᱠᱟᱱᱟ᱾ ᱮᱠ, ᱫᱩᱭ, ᱛᱤᱱ, ᱪᱟᱨ, ᱟᱞᱮ ᱢᱚᱬᱮ ᱦᱚᱲ ᱟᱞᱮ ᱱᱟᱦᱟᱜ᱾ ᱮᱠ, ᱫᱩᱭ, ᱛᱤᱱ, ᱪᱟᱨ, ᱯᱟᱸᱪ, ᱟᱞᱮ ᱱᱤᱛᱚᱜ ᱫᱚ ᱢᱚᱬᱮ ᱦᱚᱲ ᱢᱮᱢᱵᱚᱨ ᱢᱮᱱᱟᱜ ᱞᱮᱭᱟ᱾ ᱚᱱᱟ ᱥᱟᱶᱛᱮ ᱱᱚᱜᱼᱚᱭ ᱢᱤᱫᱴᱟᱝ ᱯᱷᱩᱲᱩᱜ, ᱱᱚᱣᱟ ᱯᱷᱩᱲᱩᱜ ᱫᱚ ᱢᱟᱱᱮ ᱤᱧ ᱵᱟᱵᱟ ᱞᱟᱹᱜᱤᱫ ᱱᱟᱦᱟᱜ ᱞᱮ ᱫᱚᱦᱚ ᱠᱟᱜᱼᱟ᱾ ᱪᱮᱫᱟᱜ ᱥᱮ ᱢᱟᱱᱮ ᱢᱤᱫ ᱥᱮᱨᱢᱟ ᱦᱚᱸ ᱟᱹᱣᱨᱤ ᱯᱩᱨᱟᱹᱜᱼᱟ, ᱩᱭᱦᱟᱹᱨᱚᱜ ᱠᱟᱱ ᱜᱮᱭᱟ ᱪᱮ᱾ ᱟᱫᱚ ᱚᱱᱟ ᱤᱫᱤ ᱠᱟᱛᱮ ᱱᱟᱦᱟᱜ ᱟᱨ ᱢᱟᱱᱮ ᱡᱟᱦᱟᱱᱟᱜ ᱜᱮᱞᱮ ᱡᱚᱢ ᱜᱚᱫ ᱞᱮᱠᱷᱟᱱ ᱵᱟᱵᱟ ᱞᱮ ᱩᱭᱦᱟᱹᱨ ᱧᱚᱜ ᱠᱟᱫᱮ ᱜᱮᱭᱟ᱾ ᱟᱫᱚ ᱚᱱᱟ ᱤᱫᱤ ᱠᱟᱛᱮ ᱱᱚᱣᱟ ᱨᱚᱡᱚ ᱯᱟᱨᱟᱵᱽ ᱨᱮᱦᱚᱸ ᱟᱡᱟᱜ ᱧᱩᱛᱩᱢ ᱛᱮ ᱢᱤᱫ ᱯᱷᱩᱲᱩᱜ ᱫᱚᱞᱮ ᱫᱚᱦᱚ ᱠᱟᱜᱼᱟ᱾ ᱟᱨ ᱟᱡᱟᱜ ᱧᱩᱛᱩᱢ ᱛᱮ ᱱᱟᱦᱟᱜ ᱞᱮ ᱢᱤᱫ ᱠᱚᱬ ᱨᱮ ᱫᱚᱦᱚ ᱧᱚᱜ ᱠᱟᱜᱼᱟ, ᱡᱮᱢᱚᱱ ᱯᱟᱞᱮᱱ ᱟᱡᱟᱜ ᱟᱛᱢᱟ ᱦᱮᱡ ᱠᱟᱛᱮ ᱨᱚᱡᱚ ᱨᱮ ᱡᱚᱢ ᱤᱫᱤᱭᱟᱭ᱾ ᱚᱱᱟ ᱤᱫᱤ ᱠᱟᱛᱮ ᱱᱟᱦᱟᱜ ᱟᱫᱚ ᱢᱟᱱᱮ ᱛᱩᱨᱩᱭ ᱜᱚᱴᱟᱝ ᱯᱷᱩᱲᱩᱜ ᱨᱮᱜᱮ ᱦᱟᱹᱴᱤᱧ ᱟᱠᱟᱱᱟ᱾ ᱟᱨ ᱛᱩᱨᱩᱭ ᱜᱚᱴᱟᱝ ᱯᱷᱩᱲᱩᱜ ᱠᱷᱚᱱᱟᱜ ᱫᱚ ᱱᱟᱦᱟᱜ ᱟᱡ ᱢᱤᱫᱴᱟᱝ ᱞᱮ ᱮᱢᱟᱭᱟ ᱟᱨ ᱵᱟᱫ ᱵᱟᱹᱠᱤ ᱫᱚ ᱱᱟᱦᱟᱜ ᱟᱞᱮ ᱞᱮ ᱡᱚᱢᱟ᱾ ᱟᱨ ᱴᱷᱤᱠ ᱜᱮᱭᱟ ᱛᱟᱵᱚ, ᱟᱫᱚ ᱚᱱᱟ ᱢᱤᱫ ᱠᱚᱬ ᱨᱤᱧ ᱫᱚᱦᱚ ᱦᱚᱴᱚᱭᱟ, ᱛᱟᱨᱯᱚᱨᱮ ᱟᱞᱮ ᱫᱚ ᱦᱟᱸᱜ ᱞᱮ ᱡᱚᱢ ᱮᱦᱚᱵᱟ ᱱᱟᱦᱟᱜ᱾ ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱱᱟᱦᱟᱜ ᱨᱚᱡᱚ ᱠᱟᱱᱟ ᱟᱨ ᱨᱚᱡᱚ ᱞᱮᱴᱚ ᱱᱟᱦᱟᱜ ᱞᱮ ᱡᱚᱢᱮᱜᱼᱟ᱾ ᱟᱨ ᱪᱮᱫ ᱞᱮᱠᱟ ᱱᱟᱦᱟᱜ ᱱᱚᱣᱟ ᱨᱚᱡᱚ ᱞᱮᱴᱚ ᱱᱟᱦᱟᱜ ᱵᱩᱡᱷᱟᱹᱜᱼᱟ, ᱛᱚ ᱟᱹᱣᱨᱤ ᱱᱟᱦᱟᱜ ᱞᱮ ᱡᱚᱢ ᱮᱦᱚᱵᱟ᱾ ᱟᱫᱚ ᱡᱚᱢ ᱦᱩᱭ ᱞᱮᱠᱷᱟᱱ ᱱᱟᱦᱟᱜ ᱞᱮ ᱞᱟᱹᱭᱟ ᱡᱮ ᱵᱟᱝᱟ ᱛᱤᱱᱟᱹᱜ ᱥᱤᱵᱤᱞ ᱠᱟᱱᱟ ᱢᱮᱱᱛᱮ᱾ ᱟᱨ ᱟᱯᱮ ᱦᱚᱸ ᱡᱩᱫᱤ ᱱᱟᱦᱟᱜ ᱯᱮ ᱨᱚᱡᱚᱜ ᱠᱟᱱ ᱜᱮᱭᱟ ᱟᱨ ᱨᱚᱡᱚ ᱠᱚᱨᱮ ᱱᱟᱦᱟᱜ ᱯᱮ ᱞᱮᱴᱚᱭᱮᱫ ᱜᱮᱭᱟ, ᱮᱱᱠᱷᱟᱱ ᱱᱤᱦᱟᱹᱛᱤ ᱞᱟᱹᱭᱟᱯᱮ ᱡᱮ ᱵᱟᱝᱟ ᱟᱞᱮ ᱦᱚᱸᱞᱮ ᱨᱚᱡᱚᱭᱮᱱ ᱜᱮᱭᱟ, ᱞᱮᱴᱚ ᱞᱮᱜᱼᱟ ᱞᱮ ᱟᱨ ᱟᱹᱰᱤ ᱡᱳᱨ ᱜᱮ ᱥᱤᱵᱤᱞ ᱠᱟᱱ ᱛᱟᱦᱮᱸᱫ᱾ ᱴᱷᱤᱠ ᱜᱮᱭᱟ, ᱟᱨ ᱡᱚᱢ ᱦᱩᱭ ᱞᱮᱜᱮ ᱞᱮ, ᱛᱟᱨᱯᱚᱨᱮ ᱟᱨ ᱵᱟᱫ ᱵᱟᱹᱠᱤ ᱱᱟᱦᱟᱜ ᱵᱚ ᱠᱟᱛᱷᱟᱜᱼᱟ᱾ ᱟᱨ ᱪᱮᱫ ᱠᱚ ᱱᱟᱦᱟᱜ ᱞᱮ ᱪᱤᱠᱟᱹᱭᱟ ᱚᱱᱟ ᱠᱚ ᱱᱟᱦᱟᱜ ᱞᱮ ᱞᱟᱹᱭ ᱟᱯᱮᱭᱟ᱾ ᱛᱚ ᱟᱹᱰᱤ ᱛᱟᱡᱟ ᱥᱤᱵᱤᱞ ᱠᱟᱱᱟ᱾ ᱢᱟᱹᱨᱠᱷᱚ ᱦᱚᱞᱚᱝ ᱞᱮᱴᱚ ᱠᱟᱱᱟ ᱥᱮ? ᱢᱟᱹᱨᱠᱷᱚ ᱦᱚᱞᱚᱝ ᱞᱮᱴᱚ ᱠᱟᱱᱟ ᱥᱮ, ᱮᱱᱠᱷᱟᱱ ᱟᱹᱰᱤ ᱛᱟᱡᱟ ᱜᱮ ᱥᱤᱵᱤᱞ ᱠᱟᱱᱟ᱾ ᱛᱟᱡᱟ ᱜᱮ, ᱯᱩᱨᱟᱹ ᱛᱟᱡᱟ᱾ ᱞᱟᱡ ᱠᱟᱴᱟ ᱞᱮᱴᱚ, ᱨᱚᱡᱚ ᱞᱮᱴᱚ᱾ ᱟᱨ ᱱᱩᱭ ᱵᱞᱚᱜᱟᱨ ᱠᱚᱲᱟ ᱥᱟᱜᱚᱨ ᱥᱚᱨᱮᱱ ᱞᱚᱞᱚᱭ ᱠᱟᱱᱟ, ᱪᱟᱦᱟᱵ ᱵᱟᱲᱟᱭᱮᱫᱼᱟ, ᱵᱟᱭ ᱡᱚᱢ ᱫᱟᱲᱮᱭᱟᱜ ᱠᱟᱱ ᱛᱟᱞᱮᱭᱟ᱾ ᱯᱤᱴᱷᱟᱹ ᱞᱮᱴᱚ ᱠᱚ ᱡᱚᱢ ᱵᱟᱲᱟ ᱠᱟᱛᱮ ᱛᱟᱵᱚ ᱤᱧ ᱫᱚ ᱱᱚᱛᱮ ᱵᱚᱞ ᱜᱚᱰᱟ ᱥᱮᱫ ᱢᱮᱨᱚᱢ ᱜᱩᱯᱤ ᱛᱟᱵᱚᱧ ᱦᱮᱡ ᱟᱠᱟᱱᱟ᱾ ᱢᱟᱱᱮ ᱱᱩᱭ ᱫᱚ ᱱᱟᱦᱟᱜ ᱵᱚᱫᱟ ᱦᱚᱯᱚᱱ ᱠᱟᱱᱟᱭ᱾ ᱢᱟᱱᱮ ᱫᱤᱱ ᱜᱮ ᱟᱫᱚᱜ ᱠᱟᱱᱟᱭ ᱪᱮ, ᱢᱟᱱᱮ ᱱᱚᱣᱟ ᱨᱚᱡᱚ ᱢᱟᱲᱟᱝ ᱨᱮᱜᱮ ᱛᱤᱱᱟᱹᱜ 5 ᱫᱤᱱ ᱚᱠᱟ ᱠᱚᱨᱮ ᱪᱚ ᱵᱟᱥᱟ ᱞᱮᱱᱟ᱾ ᱮᱱᱠᱷᱟᱱ ᱞᱮ ᱛᱚᱞ ᱟᱠᱟᱫᱮᱭᱟ᱾ ᱟᱫᱚᱧ ᱢᱮᱱᱮᱫᱼᱟ, ᱦᱟᱯᱮ ᱱᱩᱭ ᱫᱚ ᱦᱟᱱᱛᱮᱧ ᱟᱹᱛᱤᱧ ᱤᱫᱤ ᱧᱚᱜᱮᱭᱟ, ᱵᱟᱠᱷᱟᱱ ᱫᱚ ᱨᱮᱸᱜᱮᱡ ᱛᱮ ᱜᱚᱡ ᱩᱛᱟᱹᱨᱚᱜᱼᱟ᱾ ᱚᱵᱚᱥᱥᱚ ᱚᱱᱠᱟ ᱫᱚ ᱰᱷᱟᱹᱨᱣᱟᱹᱜ ᱠᱚᱞᱮ ᱟᱠᱟ ᱵᱟᱲᱟ ᱟᱫᱮ ᱜᱮ ᱛᱟᱦᱮᱱ᱾ ᱟᱫᱚ ᱚᱲᱟᱜ ᱠᱚᱨᱮ ᱪᱮᱫ ᱠᱚᱠᱚ ᱪᱤᱠᱟᱹ ᱟᱠᱟᱱᱟ, ᱴᱷᱤᱠ ᱜᱮᱭᱟ, ᱚᱲᱟᱜ ᱪᱟᱞᱟᱣ ᱠᱟᱛᱮ ᱩᱛᱟᱹᱨ ᱦᱟᱸᱜ ᱵᱚ ᱵᱟᱲᱟᱭᱟ᱾ ᱪᱮᱫ ᱞᱮᱠᱟ ᱯᱤᱴᱷᱟᱹ ᱫᱚ ᱵᱟᱵᱚ ᱯᱤᱴᱷᱟᱹᱭᱟ? ᱯᱤᱴᱷᱟᱹ ᱫᱚ ᱛᱮᱦᱮᱧ ᱫᱚ ᱵᱟᱝᱟ, ᱜᱟᱯᱟ᱾ ᱜᱟᱯᱟ ᱩᱛᱟᱹᱨ? ᱦᱳᱭ᱾ ᱟᱨ ᱫᱟᱠᱟ ᱠᱚᱫᱚ ᱯᱮ ᱡᱚᱢ ᱠᱮᱜᱼᱟ? ᱫᱟᱠᱟ ᱡᱚᱢ ᱠᱮᱜᱼᱟᱹᱧ ᱤᱧ ᱦᱚᱸ, ᱜᱤᱫᱽᱨᱟᱹ ᱦᱚᱸ᱾ ᱟᱢ ᱜᱮ ᱛᱟᱵᱚᱱ ᱵᱟᱹᱠᱤ ᱦᱮᱱᱟᱜ ᱢᱮᱭᱟ᱾ ᱟᱨ ᱱᱚᱜᱼᱚ ᱱᱚᱝᱠᱟ ᱛᱟᱵᱚ ᱠᱟᱛᱷᱟ ᱠᱚᱯᱮ ᱟᱸᱡᱚᱢ ᱵᱟᱲᱟ ᱠᱮᱜᱼᱟ᱾ ᱟᱨ ᱛᱮᱦᱮᱧ ᱫᱚ ᱱᱟᱦᱟᱜ ᱵᱟᱞᱮ ᱯᱤᱴᱷᱟᱹᱭᱟ ᱱᱟᱦᱟᱜ ᱯᱤᱴᱷᱟᱹ ᱫᱚ᱾ ᱚᱵᱚᱥᱥᱚ ᱯᱤᱴᱷᱟᱹ ᱟᱨ ᱞᱮᱴᱚ ᱫᱚ ᱱᱤᱦᱟᱹᱛ ᱜᱮ ᱦᱩᱱᱟᱹᱝ ᱯᱟᱨᱟᱵᱽ ᱨᱮᱫᱚ ᱫᱚᱨᱠᱟᱨ, ᱟᱫᱚ ᱵᱟᱞᱮ ᱯᱤᱴᱷᱟᱹᱭᱟ, ᱜᱟᱯᱟ ᱩᱛᱟᱹᱨ ᱱᱟᱦᱟᱜ ᱞᱮ ᱯᱤᱴᱷᱟᱹᱭᱟ᱾ ᱟᱫᱚ ᱡᱟᱦᱟᱸ ᱛᱤᱱᱟᱹᱜ ᱱᱟᱦᱟᱜ ᱵᱷᱤᱰᱤᱭᱳ ᱠᱚ ᱧᱮᱞ ᱵᱟᱲᱟ ᱠᱮᱜᱼᱟ ᱱᱟᱦᱟᱜ, ᱟᱫᱚ ᱱᱚᱣᱟ ᱵᱷᱤᱰᱤᱭᱳ ᱠᱚ ᱧᱮᱞ ᱵᱟᱲᱟ ᱠᱟᱛᱮ ᱚᱠᱚᱭ ᱚᱠᱟ ᱞᱮᱠᱟ ᱱᱟᱦᱟᱜ ᱵᱚ ᱵᱩᱡᱷᱟᱹᱣ ᱠᱮᱜᱼᱟ, ᱱᱤᱦᱟᱹᱛ ᱜᱮ ᱠᱚᱢᱮᱱᱴ ᱢᱟᱫᱽᱫᱷᱚᱢ ᱛᱮᱵᱚ ᱞᱟᱹᱭᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱜᱼᱚ ᱱᱚᱝᱠᱟ ᱜᱮ, ᱟᱨ ᱜᱟᱯᱟ ᱦᱟᱸᱜ ᱵᱷᱤᱰᱤᱭᱳ ᱚᱠᱟ ᱞᱮᱠᱟ ᱱᱟᱦᱟᱜ, ᱜᱟᱯᱟ ᱩᱛᱟᱹᱨ ᱵᱚ ᱧᱟᱯᱟᱢᱟ᱾ ᱢᱟ ᱛᱚᱵᱮ ᱡᱚᱛᱚ ᱠᱚᱜᱮ ᱡᱚᱦᱟᱨ᱾